ᱤᱧ ᱫᱚ ᱱᱚᱜᱼᱚᱭ ᱱᱮᱜᱼᱮ ᱱᱤᱭᱟᱹ ᱤᱥᱤᱱ ᱟᱠᱟᱱᱟ, ᱱᱤᱭᱟᱹᱧ ᱡᱚᱢ ᱦᱟᱛᱟᱲ ᱞᱟᱹᱜᱤᱫ ᱱᱟ᱾ ᱟᱹᱰᱤ ᱡᱳᱨ ᱫᱷᱩᱣᱟᱹᱜ ᱠᱟᱱᱟ, ᱞᱚᱞᱚ ᱞᱚᱞᱚ ᱱᱤᱛᱚᱜ ᱜᱮ᱾ ᱟᱨ ᱱᱩᱭ ᱪᱷᱩᱴᱟᱹᱣ ᱠᱟᱱᱟ ᱱᱟᱦᱟᱜ ᱵᱮᱱᱟᱣ᱾ ᱥᱟᱱᱟᱢ ᱠᱚᱜᱮ ᱡᱚᱦᱟᱨ, ᱟᱨ ᱤᱧ ᱯᱟᱥᱴᱟ ᱥᱮᱫ ᱠᱷᱚᱱ ᱡᱚᱛᱚ ᱦᱚᱲ ᱜᱮ ᱥᱟᱹᱜᱩᱱ ᱥᱮᱛᱟᱜ᱾ ᱟᱥᱟᱧ ᱡᱚᱛᱚ ᱦᱚᱲ ᱱᱟᱯᱟᱭ ᱜᱮ ᱢᱮᱱᱟᱜ ᱯᱮ ᱛᱟᱵᱚᱱᱟ, ᱟᱨ ᱤᱧ ᱦᱚᱸ ᱱᱟᱦᱟᱜ ᱱᱟᱯᱟᱭ ᱜᱮ ᱢᱤᱱᱟᱹᱧᱟ᱾ ᱟᱨ ᱪᱮᱫᱟᱜ ᱥᱮ ᱛᱮᱦᱮᱧ ᱫᱚ ᱠᱟᱹᱴᱤᱡ ᱞᱮᱴ ᱧᱚᱜ ᱜᱮ ᱵᱮᱨᱮᱫ ᱦᱩᱭ ᱠᱟᱱᱟ, 6ᱴᱟ ᱵᱟᱡᱟᱣ ᱮᱱᱟ ᱱᱟᱦᱟᱜ᱾ ᱟᱨ ᱱᱚᱣᱟ ᱠᱷᱟᱹᱛᱤᱨ ᱞᱮᱴ ᱫᱚ ᱵᱮᱨᱮᱫ ᱦᱩᱭ ᱠᱟᱱᱟ, ᱪᱮᱫᱟᱜ ᱥᱮ ᱥᱟᱨᱟ ᱜᱷᱟᱹᱲᱤᱡ ᱥᱮᱛᱟᱜ ᱠᱷᱚᱱ ᱜᱮ ᱯᱩᱨᱟᱹ ᱡᱳᱨ ᱡᱳᱨᱮ ᱫᱟᱜᱮᱜᱼᱟ᱾ ᱚᱱᱠᱟ ᱫᱚ ᱱᱟᱦᱟᱜ ᱛᱮᱦᱮᱧ ᱫᱚ 11 ᱛᱟᱹᱨᱤᱠᱷ ᱠᱟᱱᱟ, ᱛᱚ ᱟᱞᱮ ᱫᱚ ᱱᱟᱦᱟᱜ ᱛᱮᱦᱮᱧ ᱫᱚ ᱱᱟᱦᱟᱜ ᱞᱮ ᱜᱚᱢᱦᱟᱜ ᱠᱟᱱᱟ ᱱᱟᱦᱟᱜ᱾ ᱛᱚ ᱥᱩᱠᱨᱤ ᱡᱤᱞ ᱢᱟ ᱚᱰᱟᱨ ᱦᱩᱭ ᱠᱟᱱ ᱜᱮᱭᱟ, ᱛᱚ ᱱᱤᱛᱚᱜ ᱫᱟᱜ ᱠᱷᱟᱹᱛᱤᱨ ᱛᱮ ᱱᱟᱦᱟᱜ ᱪᱟᱞᱟᱣ ᱵᱟᱭ ᱜᱟᱱᱚᱜ ᱠᱟᱱᱟ᱾ ᱛᱚ ᱫᱟᱜ ᱮ ᱛᱷᱤᱨ ᱞᱮᱠᱷᱟᱱ ᱜᱮ ᱱᱟᱦᱟᱜ ᱥᱩᱠᱨᱤ ᱡᱤᱞ ᱟᱹᱜᱩ ᱪᱟᱞᱟᱣ ᱦᱩᱭᱩᱜᱼᱟ ᱱᱟᱦᱟᱜ᱾ ᱟᱨ ᱤᱱᱟᱹ ᱯᱚᱨᱮ ᱱᱟᱦᱟᱜ ᱮᱴᱟᱜ ᱡᱤᱞ ᱢᱟ ᱱᱟᱦᱟᱜ ᱵᱟᱹᱱᱩᱜ ᱟᱹᱱᱤᱡ, ᱛᱚ ᱥᱤᱢ ᱜᱮ ᱱᱟᱦᱟᱜ ᱜᱚᱡ ᱦᱩᱭᱩᱜᱼᱟ ᱱᱟᱦᱟᱜ᱾ ᱛᱚ ᱫᱮᱠᱷᱟᱣ ᱟᱯᱮ ᱛᱟᱵᱚᱱᱟᱹᱧ ᱱᱟᱦᱟᱜ᱾ ᱟᱯᱮ ᱱᱚᱜᱼᱚᱭ ᱯᱩᱨᱟᱹ ᱡᱳᱨ ᱡᱳᱨᱮ ᱫᱟᱜᱮᱜᱼᱟ ᱛᱮᱦᱮᱧ ᱫᱚ᱾ ᱱᱚᱜᱼᱚᱭ ᱛᱮᱦᱮᱧ ᱢᱤᱞᱟᱹᱣ ᱠᱟᱛᱮ ᱱᱟᱦᱟᱜ 4-5 ᱫᱤᱱ ᱜᱟᱱ ᱦᱩᱭᱱᱟ, ᱯᱩᱨᱟᱹ ᱫᱤᱱ ᱜᱮ ᱡᱟᱹᱯᱩᱫ ᱮ ᱞᱟᱜᱟᱣ ᱠᱟᱜᱼᱟ, ᱡᱟᱹᱯᱩᱫ ᱟᱨ ᱡᱟᱹᱯᱩᱫ᱾ ᱢᱟᱱᱮ ᱢᱤᱫ ᱰᱚᱸᱰᱮᱠ ᱜᱮ ᱛᱷᱤᱨᱮᱜᱼᱟᱭ, ᱟᱨᱚ ᱥᱚᱸᱜᱮ ᱥᱚᱸᱜᱮ ᱧᱩᱨᱮᱜᱼᱟᱭ ᱟᱨᱦᱚᱸ᱾ ᱛᱚ ᱧᱮᱞ ᱜᱮ ᱛᱮᱦᱮᱧ ᱦᱚᱸ ᱱᱚᱜᱼᱚᱭ ᱛᱮᱦᱮᱧ ᱦᱚᱸ ᱡᱟᱹᱯᱩᱫ ᱮ ᱞᱟᱜᱟᱣ ᱠᱟᱜᱼᱟ᱾ ᱛᱤᱱᱟᱹᱜ ᱫᱤᱱ ᱱᱟᱦᱟᱜ ᱱᱚᱝᱠᱟᱭ ᱡᱟᱹᱯᱩᱫᱮᱜᱼᱟ, ᱧᱮᱞᱟᱵᱚᱱ᱾ ᱧᱮᱞ ᱫᱟᱲᱮᱭᱟᱜᱼᱟ ᱯᱮ ᱱᱚᱜᱼᱚᱭ, ᱢᱟᱱᱮ ᱮᱱᱟᱝ ᱥᱮᱛᱟᱜ ᱠᱷᱚᱱᱮ ᱫᱟᱜᱮᱜᱼᱟ ᱱᱟ ᱯᱩᱨᱟᱹ, ᱱᱤᱛᱚᱜ ᱟᱨ ᱱᱚᱜᱼᱚᱭ 9ᱴᱟ ᱦᱩᱭ ᱜᱚᱫ ᱮᱱᱟ, ᱱᱤᱛᱚᱜ ᱦᱚᱸ ᱯᱩᱨᱟᱹ ᱡᱷᱤᱨᱤ ᱡᱷᱤᱨᱤ ᱧᱩᱨᱮᱫ ᱜᱮᱭᱟᱭ᱾ ᱛᱚ ᱯᱩᱨᱟᱹ ᱡᱟᱹᱯᱩᱫ ᱮ ᱞᱟᱜᱟᱣ ᱟᱞᱮ ᱠᱟᱱᱟ ᱟᱞᱮ ᱥᱮᱫ ᱫᱚ, ᱟᱨ ᱛᱮᱦᱮᱧ ᱢᱟ ᱱᱟᱦᱟᱜ ᱞᱮ ᱜᱚᱢᱦᱟᱜ ᱠᱟᱱᱟ᱾ ᱛᱚ ᱥᱩᱠᱨᱤ ᱡᱤᱞ ᱟᱹᱜᱩ ᱱᱤᱛ ᱫᱷᱟᱹᱵᱤᱡ ᱪᱟᱞᱟᱣ ᱵᱟᱝ ᱜᱟᱱ ᱟᱠᱟᱱᱟ ᱱᱟᱦᱟᱜ ᱱᱚᱣᱟ ᱫᱟᱜ ᱠᱷᱟᱹᱛᱤᱨ ᱜᱮ᱾ ᱛᱚ ᱛᱤᱨᱮ ᱱᱟᱦᱟᱜ ᱫᱟᱜ ᱮ ᱛᱷᱤᱨᱮᱜᱼᱟ ᱛᱚᱵᱮ ᱟᱱᱟᱜ ᱜᱮ ᱪᱟᱞᱟᱣ ᱦᱩᱭᱩᱜᱼᱟ ᱱᱟᱦᱟᱜ᱾ ᱟᱨ ᱫᱟᱜ ᱢᱟ ᱱᱤᱛᱚᱜ ᱵᱩᱡᱷᱟᱹᱜ ᱠᱟᱱᱟ ᱡᱟᱦᱟᱸ ᱞᱮᱠᱟ ᱵᱟᱭ ᱛᱷᱤᱨᱟ, ᱟᱨ ᱛᱮᱦᱮᱧ ᱦᱚᱸ ᱱᱟᱦᱟᱜ ᱪᱮᱫ ᱠᱟᱹᱢᱤ ᱦᱚᱸ ᱵᱟᱭ ᱜᱟᱱ ᱦᱚᱪᱚᱣᱟᱜᱼᱟ᱾ ᱪᱮᱫᱟᱜ ᱥᱮ ᱵᱟᱦᱨᱮ ᱥᱮᱫ ᱪᱟᱞᱟᱣ ᱢᱟ ᱵᱟᱭ ᱜᱟᱱᱚᱜ ᱠᱟᱱᱟ, ᱯᱩᱨᱟᱹ ᱥᱟᱨᱟ ᱜᱷᱟᱹᱲᱤᱡ ᱫᱟᱜ ᱮ ᱧᱩᱨᱮᱜᱼᱟ, ᱯᱩᱨᱟᱹ ᱡᱟᱹᱯᱩᱫ ᱮ ᱞᱟᱜᱟᱣ ᱠᱟᱜᱼᱟ᱾ ᱟᱞᱮ ᱥᱮᱫ ᱫᱚ ᱱᱟᱦᱟᱜ ᱱᱚᱝᱠᱟᱜ ᱠᱟᱱᱟ ᱡᱮ ᱛᱮᱦᱮᱧ ᱩᱛᱟᱹᱨ ᱜᱮ ᱱᱩᱱᱟᱹᱜ ᱡᱳᱨ ᱫᱚᱭ ᱫᱟᱜᱮᱜᱼᱟ᱾ ᱩᱱ ᱫᱤᱱ ᱫᱚ ᱱᱚᱝᱠᱟ ᱫᱚ ᱵᱟᱭ ᱫᱟᱜ ᱟᱠᱟᱜᱼᱟ, ᱛᱚ ᱛᱮᱦᱮᱧ ᱩᱛᱟᱹᱨ ᱜᱮ ᱜᱚᱢᱦᱟ ᱠᱟᱱᱟ ᱱᱟᱦᱟᱜ ᱛᱮᱦᱮᱧ ᱜᱮ, ᱛᱚ ᱚᱱᱟ ᱠᱷᱟᱹᱛᱤᱨ ᱜᱮ ᱯᱟᱞᱮ ᱫᱟᱜᱮᱜᱼᱟ ᱥᱮ ᱪᱮᱫ ᱱᱟᱦᱟᱜ᱾ ᱛᱚ ᱵᱟᱹᱠᱤ ᱛᱮᱦᱮᱧ ᱩᱛᱟᱹᱨ ᱜᱮ ᱟᱹᱰᱤ ᱡᱳᱨᱮ ᱫᱟᱜ ᱟᱠᱟᱜᱼᱟ᱾ ᱛᱚ ᱱᱩᱱᱟᱹᱜ ᱫᱤᱱ ᱦᱩᱭᱱᱟ ᱱᱚᱝᱠᱟ ᱫᱚ ᱱᱟᱦᱟᱜ ᱵᱟᱭ ᱫᱟᱜ ᱟᱠᱟᱫ, ᱛᱤᱥ ᱦᱚᱸ ᱵᱟᱹᱫᱽ ᱠᱚᱦᱚᱸ ᱵᱟᱭ ᱯᱮᱨᱮᱡ ᱫᱟᱲᱮᱭᱟᱜ ᱛᱟᱦᱮᱱᱟ᱾ ᱛᱚ ᱛᱮᱦᱮᱧ ᱫᱚ ᱱᱟᱦᱟᱜ ᱯᱟᱞᱮ ᱠᱤᱪᱷᱩ ᱫᱚᱭ ᱯᱮᱨᱮᱡ ᱟᱠᱟᱫ ᱜᱮᱭᱟ ᱱᱟᱦᱟᱜ, ᱡᱟᱦᱟᱸ ᱞᱮᱠᱟ ᱵᱩᱡᱷᱟᱹᱜ ᱠᱟᱱᱟ᱾ ᱱᱤᱛᱚᱜ ᱫᱚ ᱱᱟᱦᱟᱜ ᱱᱚᱜᱼᱚᱭ ᱠᱩᱰᱟᱹᱢ ᱥᱮᱫ ᱨᱮ ᱫᱩᱲᱩᱵ ᱦᱩᱭ ᱠᱟᱱᱟ ᱟᱨ ᱫᱟᱹᱛᱟᱹᱱᱤ ᱦᱩᱭᱩᱜ ᱠᱟᱱᱟ᱾ ᱟᱨ ᱠᱟᱹᱢᱤ ᱠᱚᱫᱚᱢ ᱦᱩᱭ ᱠᱮᱜᱼᱟ? ᱦᱮᱸ? ᱦᱩᱭᱱᱟ? ᱟᱨ ᱛᱚᱵᱮ ᱡᱤᱞᱤᱧ ᱟᱹᱜᱩᱭᱮᱫᱼᱟ, ᱥᱟᱥᱟᱝ ᱠᱚ ᱨᱤᱫ ᱦᱟᱛᱟᱲ ᱢᱮ᱾ ᱦᱮᱸ? ᱥᱟᱥᱟᱝ ᱫᱚ ᱵᱟᱝ ᱦᱟᱛᱟᱣ᱾ ᱥᱟᱥᱟᱝ? ᱟᱨ ᱟᱹᱜᱩ ᱠᱟᱜ ᱫᱚ? ᱵᱟᱢ ᱧᱮᱞ ᱟᱠᱟᱫᱼᱟ? ᱚ ᱦᱚᱸ᱾ ᱟᱪᱪᱷᱟ, ᱴᱷᱤᱠ ᱜᱮᱭᱟ ᱱᱟᱦᱟᱜ, ᱛᱚᱵᱮ ᱤᱧ ᱥᱟᱥᱟᱝ ᱢᱮᱱᱟᱜ ᱜᱮᱭᱟ, ᱢᱚᱥᱞᱟ ᱵᱟᱹᱱᱩᱜᱼᱟ᱾ ᱢᱚᱥᱞᱟ, ᱛᱟᱦᱚᱞᱮ ᱢᱚᱥᱞᱟ ᱟᱹᱜᱩ ᱦᱩᱭᱩᱜᱼᱟ ᱱᱟᱦᱟᱜ, ᱛᱚ ᱟᱨ ᱨᱤᱫ ᱛᱟᱢ ᱡᱤᱞ, ᱥᱩᱠᱨᱤ ᱡᱤᱞ ᱟᱹᱜᱩᱧ ᱪᱟᱞᱟᱜᱼᱟ ᱱᱤᱛᱚᱜ, ᱦᱮᱸ? ᱟᱪᱪᱷᱟ, ᱴᱷᱤᱠ ᱜᱮᱭᱟ ᱱᱟᱦᱟᱜ᱾ ᱥᱩᱠᱨᱤ ᱡᱤᱞ ᱫᱚ ᱟᱢ ᱵᱟᱢ ᱡᱚᱢᱟ? ᱟᱨ ᱥᱩᱠᱨᱤ ᱡᱤᱞ ᱫᱚ ᱱᱟᱦᱟᱜ ᱠᱷᱟᱹᱞᱤ ᱤᱧ ᱵᱟᱵᱟ ᱜᱮ ᱡᱚᱢᱟᱭ, ᱩᱱᱤ ᱵᱟᱠᱷᱨᱟ ᱜᱮ ᱟᱹᱜᱩ ᱪᱟᱞᱟᱣ ᱦᱩᱭᱩᱜᱼᱟ ᱱᱟᱦᱟᱜ᱾ ᱟᱨ ᱟᱞᱮ ᱵᱟᱠᱷᱨᱟ ᱫᱚ ᱱᱟᱦᱟᱜ ᱥᱤᱢ ᱜᱚᱡ ᱦᱩᱭᱩᱜᱼᱟ ᱱᱟᱦᱟᱜ᱾ ᱛᱚ ᱴᱷᱤᱠ ᱜᱮᱭᱟ, ᱱᱤᱛᱚᱜ ᱥᱩᱠᱨᱤ ᱡᱤᱞ ᱟᱹᱜᱩ ᱪᱟᱞᱟᱣ ᱦᱩᱭ ᱞᱮᱱ ᱜᱮ᱾ ᱱᱤᱛᱚᱜ ᱫᱚ ᱱᱟᱦᱟᱜ ᱥᱩᱠᱨᱤ ᱡᱤᱞ ᱟᱹᱜᱩ ᱪᱟᱞᱟᱣ ᱦᱩᱭᱩᱜ ᱠᱟᱱᱟ᱾ ᱱᱚᱜᱼᱚᱭ ᱡᱷᱚᱞᱟ ᱠᱚᱧ ᱧᱟᱢ ᱡᱩᱛ ᱠᱮᱜᱼᱟ᱾ ᱟᱨ ᱥᱩᱠᱨᱤ ᱡᱤᱞ ᱫᱚ ᱱᱟᱦᱟᱜ ᱡᱟᱹᱥᱛᱤ ᱡᱷᱟᱹᱞ ᱫᱚ ᱵᱟᱝᱟ, ᱢᱩᱦᱩᱞᱵᱩᱱᱤ ᱪᱟᱞᱟᱣ ᱦᱩᱭᱩᱜᱼᱟ᱾ ᱢᱩᱦᱩᱞᱵᱩᱱᱤ ᱱᱟᱦᱟᱜ ᱚᱸᱰᱮ ᱛᱮᱧᱟᱝ ᱦᱚᱲ ᱢᱤᱫᱴᱟᱝ ᱮ ᱜᱚᱡ ᱟᱠᱟᱫᱮᱭᱟ, ᱛᱚ ᱩᱱᱤ ᱴᱷᱮᱡ ᱜᱮ ᱪᱟᱞᱟᱣ ᱦᱩᱭᱩᱜᱼᱟ ᱱᱟᱦᱟᱜ᱾ ᱟᱨ ᱯᱷᱳᱱ ᱵᱟᱲᱟ ᱟᱫᱮᱧ, ᱯᱷᱳᱱ ᱢᱟ ᱵᱟᱭ ᱞᱟᱜᱟᱜ ᱠᱟᱱ ᱛᱟᱭᱟ, ᱛᱚ ᱠᱩᱞᱤ ᱠᱮᱭᱟᱹᱧ ᱦᱩᱱᱟᱹᱝ ᱡᱮ ᱜᱚᱡ ᱟᱠᱟᱫᱮᱭᱟ ᱥᱮ ᱵᱟᱝᱟ ᱱᱚᱣᱟ ᱡᱟᱹᱯᱩᱫ ᱨᱮ ᱱᱟᱦᱟᱜ᱾ ᱟᱨ ᱜᱚᱡ ᱫᱚᱭ ᱜᱚᱡ ᱟᱠᱟᱫᱮ ᱜᱮᱭᱟ ᱯᱟᱞᱮᱱ ᱱᱟᱦᱟᱜ, ᱪᱮᱫᱟᱜ ᱥᱮ ᱩᱱᱤ ᱦᱚᱲ ᱠᱚ ᱞᱟᱹᱭ ᱟᱠᱟᱫ ᱠᱚᱣᱟᱭ ᱟᱨ ᱮᱰᱵᱷᱟᱱᱥ ᱠᱚ ᱮᱢᱟ ᱟᱠᱟᱫᱮᱭᱟ, ᱛᱚ ᱮᱱᱠᱷᱟᱱ ᱢᱟ ᱜᱚᱡᱮ ᱜᱮᱭᱟ ᱱᱟᱦᱟᱜ᱾ ᱛᱚ ᱮᱱᱛᱮ ᱨᱮᱦᱚᱸ ᱫᱟᱜ ᱧᱮᱞᱚᱜ ᱧᱩᱨᱩᱜ ᱠᱟᱱ ᱜᱮᱭᱟ ᱠᱟᱹᱡ ᱠᱟᱹᱡ, ᱟᱨ ᱮᱱᱛᱮ ᱨᱮᱦᱚᱸ ᱱᱟᱦᱟᱜ ᱪᱟᱞᱟᱣ ᱦᱩᱭᱩᱜ ᱠᱟᱱ ᱜᱮᱭᱟ ᱱᱟᱦᱟᱜ ᱱᱚᱜᱼᱚᱭ ᱱᱤᱛᱚᱜ᱾ ᱟᱨ ᱧᱮᱞ ᱦᱩᱭᱩᱜᱼᱟ ᱛᱤᱱᱟᱹᱜ ᱫᱚᱦᱚ ᱟᱠᱟᱫ ᱞᱤᱧᱟᱭ ᱥᱮ ᱵᱟᱝᱟ, ᱟᱹᱜᱩ ᱦᱩᱭᱩᱜᱼᱟ᱾ ᱟᱨ ᱟᱹᱜᱩ ᱠᱟᱛᱮ ᱱᱟᱦᱟᱜ ᱯᱤᱴᱷᱟᱹ ᱦᱩᱭᱩᱜᱼᱟ᱾ ᱪᱟᱞᱟᱜ ᱠᱟᱹᱱᱟᱹᱧ᱾ ᱪᱟᱞᱟᱜ ᱢᱮ᱾ ᱦᱮᱸ᱾ ᱟᱨ ᱥᱟᱥᱟᱝ ᱱᱟᱜ ᱨᱤᱫ ᱦᱟᱛᱟᱲ ᱠᱟᱜ ᱢᱮ, ᱦᱮᱸ? ᱟᱨ ᱪᱮᱫ ᱤᱧ ᱞᱟᱹᱭ ᱠᱟᱜ ᱢᱮᱭᱟ, ᱚᱱᱟ ᱱᱟᱜ ᱠᱟᱹᱢᱤ ᱛᱟᱢ, ᱦᱳᱭ᱾ ᱪᱮᱫ? ᱦᱮᱸ? ᱪᱟᱞᱟᱜ ᱢᱮ ᱱᱟᱜ, ᱫᱟᱜ ᱞᱚᱞᱚ ᱦᱟᱛᱟᱲ ᱢᱮ᱾ 10ᱴᱟ ᱵᱟᱡᱟᱣ ᱮᱱᱟ᱾ ᱴᱷᱤᱠ ᱜᱮᱭᱟ, ᱛᱚᱵᱮ ᱪᱟᱞᱟᱜ ᱠᱟᱹᱱᱟᱹᱧ, ᱦᱮᱸ? ᱪᱟᱞᱟᱜ ᱦᱩᱭᱩᱜ ᱠᱟᱱᱟ ᱱᱟᱜ ᱡᱤᱞ ᱟᱹᱜᱩ ᱱᱟᱜ᱾ ᱱᱚᱜᱼᱚᱭ ᱯᱩᱨᱟᱹ ᱥᱤᱴᱤᱠ ᱥᱤᱴᱤᱠ ᱱᱤᱛᱚᱜ ᱫᱟᱜ ᱧᱩᱨᱮᱫ ᱜᱮᱭᱟ᱾ ᱟᱨ ᱵᱚᱨᱥᱟ ᱛᱮᱠᱚ ᱢᱟ ᱵᱟᱹᱱᱩᱜ ᱟᱹᱱᱤᱡ, ᱛᱚ ᱠᱟᱹᱴᱤᱡ ᱞᱚᱦᱚᱫ ᱞᱚᱦᱚᱫ ᱛᱮᱜᱮ ᱪᱟᱞᱟᱜ ᱦᱩᱭᱩᱜ ᱠᱟᱱᱟ ᱱᱟᱜ᱾ ᱟᱨ ᱵᱟᱝ ᱟᱹᱜᱩ ᱠᱟᱜ ᱠᱷᱟᱱ ᱱᱟᱜ ᱛᱟᱭᱱᱚᱢ ᱧᱟᱢᱚᱜᱼᱟ ᱵᱟᱭ ᱧᱟᱢᱚᱜᱼᱟ ᱱᱟᱜ, ᱩᱱᱤ ᱦᱚᱸᱭ ᱢᱚᱱᱮᱭᱟ ᱱᱟᱜ ᱡᱮ ᱱᱤᱛᱚᱜ ᱦᱚᱸ ᱵᱟᱭ ᱦᱮᱡ ᱞᱮᱱᱟ, ᱟᱹᱜᱩᱭᱟᱭ, ᱤᱫᱤᱭᱟᱭ ᱥᱮ ᱵᱟᱭ ᱤᱫᱤᱭᱟ ᱢᱮᱱᱛᱮ ᱱᱟᱜ᱾ ᱛᱚ ᱚᱱᱟ ᱠᱷᱟᱹᱛᱤᱨ ᱱᱤᱛᱚᱜ ᱪᱟᱞᱟᱜ ᱦᱩᱭᱩᱜ ᱠᱟᱱᱟ ᱜᱮᱭᱟ ᱱᱟᱜ ᱞᱚᱦᱚᱫ ᱞᱚᱦᱚᱫ ᱛᱮ᱾ ᱟᱹᱰᱤ ᱠᱷᱟᱞᱟᱜ ᱠᱷᱟᱞᱟᱜ ᱮᱢ ᱟᱹᱜᱩᱭ ᱫᱚ, ᱦᱮᱸ? ᱮᱭᱟ, ᱟᱢ ᱫᱚ ᱮᱱᱟᱝ ᱧᱚᱜ ᱨᱮ ᱦᱤᱡᱩᱜ ᱢᱮ, ᱛᱚᱵᱮ ᱥᱮᱢ ᱧᱟᱢᱟ᱾ ᱴᱷᱟᱯᱩᱭᱱᱟ᱾ ᱴᱷᱤᱠ ᱜᱮᱭᱟ᱾ ᱱᱚᱣᱟ ᱨᱮ ᱥᱚᱢᱚᱛ ᱨᱮ᱾ ᱱᱤᱛᱚᱜ ᱫᱚ ᱱᱟᱦᱟᱜ ᱱᱚᱜᱼᱚᱭ ᱥᱩᱠᱨᱤ ᱡᱤᱞᱤᱧ ᱟᱹᱜᱩ ᱠᱮᱜᱼᱟ ᱱᱟᱦᱟᱜ ᱡᱷᱚᱞᱟ ᱛᱮ᱾ ᱟᱨ ᱱᱤᱛᱚᱜ ᱫᱚ ᱱᱟᱦᱟᱜ ᱯᱳᱞᱴᱨᱤ ᱠᱟᱹᱴᱤᱱ ᱥᱮᱫ ᱪᱟᱞᱟᱣ ᱦᱩᱭᱩᱜᱼᱟ, ᱪᱮᱫᱟᱜ ᱥᱮ ᱱᱟᱦᱟᱜ ᱛᱮᱦᱮᱧ ᱢᱟ ᱜᱚᱢᱦᱟ ᱠᱟᱱᱟ, ᱛᱚ ᱦᱚᱲ ᱥᱮᱛᱟᱜ ᱠᱷᱚᱱ ᱜᱮ ᱠᱷᱚᱡᱚᱜᱼᱟ ᱱᱟᱦᱟᱜ, ᱛᱚ ᱱᱤᱛᱚᱜ ᱚᱱᱟᱛᱮ 10:30 ᱵᱟᱡᱟᱣ ᱮᱱᱟ ᱱᱟᱦᱟᱜ᱾ ᱟᱨ ᱚᱱᱟ ᱠᱷᱟᱹᱛᱤᱨ ᱱᱟᱦᱟᱜ ᱱᱤᱛᱚᱜ ᱨᱮᱜᱮ ᱱᱟᱦᱟᱜ ᱪᱟᱞᱟᱣ ᱦᱩᱭᱩᱜᱼᱟ ᱱᱟᱦᱟᱜ ᱛᱮᱦᱮᱧ ᱫᱚ ᱯᱳᱞᱴᱨᱤ ᱜᱚᱡ ᱫᱚ ᱱᱟᱦᱟᱜ᱾ ᱛᱚ ᱪᱟᱞᱟᱣ ᱦᱩᱭᱩᱜᱼᱟ ᱱᱤᱛᱚᱜ ᱯᱳᱞᱴᱨᱤ ᱜᱚᱡ, ᱟᱨ ᱡᱤᱞ ᱫᱚ ᱱᱟᱦᱟᱜ ᱦᱮᱡ ᱠᱟᱛᱮ ᱤᱧ ᱵᱟᱵᱟ ᱛᱟᱠᱚ ᱠᱚ ᱦᱤᱡᱩᱜ ᱠᱟᱱᱟ, ᱛᱚ ᱩᱱᱠᱩ ᱠᱚ ᱜᱮᱫᱟ ᱱᱟᱦᱟᱜ᱾ ᱟᱨ ᱴᱟᱭᱤᱢ ᱟᱹᱰᱤ ᱛᱮ ᱦᱩᱭ ᱜᱚᱫ ᱮᱱᱟ, ᱟᱨ ᱢᱟᱱᱮ ᱯᱳᱞᱴᱨᱤ ᱠᱟᱴᱤᱝ ᱴᱷᱮᱱ ᱦᱚᱸ ᱦᱚᱲ ᱠᱚ ᱦᱤᱡᱩᱜ ᱠᱟᱱᱟ ᱠᱚ ᱱᱟᱦᱟᱜ ᱥᱟᱨᱟ ᱜᱷᱟᱹᱲᱤᱡ, ᱛᱤᱨᱮᱢ ᱠᱷᱩᱞᱟᱹᱣᱟ, ᱛᱤᱨᱮᱢ ᱠᱷᱩᱞᱟᱹᱣᱟ᱾ ᱛᱚ ᱚᱱᱟ ᱠᱷᱟᱹᱛᱤᱨ ᱱᱟᱦᱟᱜ ᱱᱤᱛᱚᱜ ᱫᱚ ᱪᱟᱞᱟᱣ ᱠᱟᱛᱮᱧ ᱠᱷᱩᱞᱟᱹᱣ ᱜᱚᱫᱟ ᱱᱟᱦᱟᱜ᱾ ᱟᱨ ᱱᱤᱛᱚᱜ ᱱᱟᱦᱟᱜ ᱠᱟᱹᱡ ᱠᱟᱹᱡ ᱱᱟᱦᱟᱜ ᱫᱟᱜ ᱮ ᱧᱩᱨᱮ ᱠᱚᱢ ᱜᱚᱫ ᱟᱠᱟᱫᱼᱟ ᱱᱟᱦᱟᱜ, ᱧᱮᱞ ᱦᱩᱭᱩᱜᱼᱟ ᱱᱟᱦᱟᱜ᱾ ᱯᱷᱟᱸᱠᱟ ᱢᱟ ᱵᱟᱭ ᱯᱷᱟᱸᱠᱟ ᱜᱮᱭᱟ ᱡᱟᱦᱟᱸ ᱞᱮᱠᱟ ᱴᱷᱤᱠᱟᱹᱜ ᱠᱟᱱᱟ ᱛᱮᱦᱮᱧ ᱫᱚ᱾ ᱛᱚ ᱮᱱᱛᱮ ᱨᱮᱦᱚᱸ ᱠᱟᱹᱢᱤ ᱢᱟ ᱠᱟᱹᱢᱤ ᱦᱩᱭᱩᱜ ᱜᱮᱭᱟ, ᱵᱟᱝᱠᱷᱟᱱ ᱦᱚᱲ ᱱᱟᱦᱟᱜ ᱠᱚ ᱦᱤᱡᱩᱜ ᱟᱠᱚ, ᱟᱛᱨᱟ ᱦᱮᱡ ᱠᱟᱛᱮ ᱨᱩᱣᱟᱹᱲᱟᱭ ᱡᱩᱫᱤ, ᱮᱱᱠᱷᱟᱱ ᱢᱟ ᱱᱟᱦᱟᱜ ᱟᱹᱲᱤᱥᱮ ᱴᱷᱤᱠᱟᱹᱭᱟ ᱥᱮ᱾ ᱛᱚ ᱚᱱᱟ ᱠᱷᱟᱹᱛᱤᱨ ᱱᱟᱦᱟᱜ ᱱᱤᱛᱚᱜ ᱫᱚᱠᱟᱱ ᱠᱷᱩᱞᱟᱹᱣ ᱦᱩᱭᱩᱜᱼᱟ ᱱᱟᱦᱟᱜ᱾ ᱱᱤᱛᱚᱜ ᱫᱚ ᱱᱟᱦᱟᱜ ᱯᱳᱞᱴᱨᱤ ᱠᱟᱴᱤᱝ ᱦᱩᱭᱩᱜ ᱠᱟᱱᱟ, ᱟᱨ ᱮᱱᱟᱝ ᱱᱚᱰᱮ 10 ᱵᱟᱡᱮ ᱥᱮᱫ ᱨᱮᱜᱮ ᱦᱤᱡᱩᱜ ᱦᱩᱭ ᱠᱟᱱ ᱛᱟᱦᱮᱱᱟ, ᱪᱮᱫᱟᱜ ᱥᱮ ᱛᱮᱦᱮᱧ ᱢᱟ ᱱᱟᱦᱟᱜ ᱜᱚᱢᱦᱟ ᱠᱟᱱᱟ, ᱛᱚ ᱡᱚᱛᱚ ᱦᱚᱲ ᱜᱮ ᱡᱤᱞ ᱠᱚ ᱫᱚᱨᱠᱟᱨᱚᱜᱼᱟ᱾ ᱟᱨ ᱤᱧ ᱢᱟ ᱯᱳᱞᱴᱨᱤ ᱠᱟᱴᱤᱝ ᱦᱚᱲ ᱛᱚ, ᱛᱚ ᱚᱱᱟ ᱠᱷᱟᱹᱛᱤᱨ ᱱᱟᱦᱟᱜ ᱛᱮᱦᱮᱧ ᱫᱚ ᱥᱮᱛᱟᱜ ᱨᱮᱜᱮᱧ ᱠᱷᱩᱞᱟᱹᱣ ᱠᱟᱜ ᱠᱚᱣᱟ᱾ ᱱᱚᱜᱼᱚᱭ ᱠᱟᱴᱤᱝ ᱵᱟᱲᱟ ᱦᱩᱭ ᱠᱟᱱᱟ ᱱᱟᱦᱟᱜ, ᱟᱨ ᱱᱤᱛᱚᱜ ᱫᱚ ᱡᱤᱞ ᱱᱟᱦᱟᱜ ᱠᱟᱹᱡ ᱫᱷᱟᱨᱟ ᱜᱮ ᱥᱟᱨᱮᱡ ᱟᱠᱟᱱᱟ, ᱪᱟᱵᱟ ᱧᱚᱜ ᱟᱠᱟᱱᱟ, ᱟᱨ ᱥᱤᱢ ᱦᱚᱸ ᱱᱟᱦᱟᱜ ᱠᱟᱹᱡ ᱢᱮᱱᱟᱜ ᱠᱚᱣᱟ, ᱡᱟᱹᱥᱛᱤ ᱫᱚ ᱵᱟᱝᱟ᱾ ᱟᱨ ᱴᱟᱭᱤᱢ ᱱᱟᱦᱟᱜ ᱱᱚᱜᱼᱚᱭ 4ᱴᱟ ᱵᱟᱡᱟᱣ ᱜᱚᱫᱚᱜ ᱞᱟᱹᱜᱤᱫ ᱱᱟᱦᱟᱜ᱾ ᱛᱚ ᱚᱱᱟ ᱠᱷᱟᱹᱛᱤᱨ ᱱᱟᱦᱟᱜ ᱱᱚᱜᱼᱚᱭ ᱧᱮᱞ ᱫᱟᱲᱮᱭᱟᱜ ᱯᱮ, ᱟᱨ ᱱᱚᱛᱮ ᱨᱮ ᱵᱟᱨᱭᱟ ᱜᱤᱫᱽᱨᱟᱹ ᱠᱤᱱ ᱦᱚᱨᱦᱚ ᱟᱠᱟᱫ ᱛᱤᱧᱟᱹ, ᱦᱟᱱᱮ ᱢᱩᱴᱩ ᱛᱟᱹᱠᱤᱱ ᱱᱟᱦᱟᱜ᱾ ᱛᱚ ᱴᱷᱤᱠ ᱜᱮᱭᱟ᱾ ᱟᱨ ᱱᱤᱛᱚᱜ ᱫᱚ, ᱱᱤᱛᱚᱜ ᱦᱚᱸ ᱱᱟᱦᱟᱜ ᱢᱟᱱᱮ ᱠᱟᱹᱴᱤᱡ ᱠᱟᱹᱴᱤᱡ ᱥᱤᱴᱤᱠ ᱥᱤᱴᱤᱠ ᱫᱚ ᱫᱟᱜ ᱮ ᱧᱩᱨᱮᱫ ᱜᱮᱭᱟ ᱱᱟᱦᱟᱜ, ᱮᱱᱟᱝ ᱠᱷᱚᱡ ᱜᱮ ᱧᱩᱨᱮᱜᱼᱟ, ᱱᱤᱛᱚᱜ ᱦᱚᱸᱭ ᱧᱩᱨᱮᱫ ᱜᱮᱭᱟ᱾ ᱢᱟᱱᱮ ᱛᱮᱦᱮᱧ ᱫᱚ ᱢᱚᱴᱟᱢᱩᱴᱤ ᱢᱤᱫ ᱫᱷᱟᱣ ᱦᱚᱸ ᱫᱟᱜ ᱫᱚ ᱵᱟᱭ ᱛᱷᱤᱨ ᱞᱮᱜᱼᱟ, ᱡᱟᱦᱟᱸ ᱞᱮᱠᱟ ᱵᱩᱡᱷᱟᱹᱜ ᱠᱟᱱᱟ ᱛᱮᱦᱮᱧ ᱫᱚ ᱮᱠᱫᱚᱢ ᱵᱟᱭ ᱛᱷᱤᱨ ᱮᱱᱟ, ᱡᱟᱦᱟᱸ ᱞᱮᱠᱟ ᱵᱩᱡᱷᱟᱹᱜ ᱠᱟᱱᱟ᱾ ᱟᱨ ᱱᱚᱰᱮ ᱢᱩᱴᱩ ᱦᱮᱡ ᱟᱠᱟᱱᱟ᱾ ᱢᱩᱴᱩ, ᱪᱮᱫ ᱡᱤᱞ ᱠᱚᱯᱮ ᱯᱤᱴᱷᱟᱹ ᱠᱮᱜᱼᱟ? ᱥᱮ ᱟᱹᱣᱨᱤ ᱯᱮ ᱯᱤᱴᱷᱟᱹᱭᱟ? ᱵᱟᱠᱚ ᱯᱤᱴᱷᱟᱹ ᱟᱠᱟᱫ᱾ ᱟᱹᱣᱨᱤ ᱯᱮ ᱯᱤᱴᱷᱟᱹᱭᱟ? ᱟᱨ ᱪᱮᱫ ᱡᱤᱞ ᱠᱚᱯᱮ ᱦᱟᱛᱟᱣ ᱠᱟᱜᱼᱟ? ᱛᱤᱱᱟᱹᱜ ᱡᱤᱞ ᱯᱮ ᱦᱟᱛᱟᱣ ᱠᱟᱜᱼᱟ? ᱟᱹᱰᱤ ᱜᱟᱱ ᱞᱮ ᱦᱟᱛᱟᱣ ᱠᱟᱜᱼᱟ᱾ ᱟᱹᱰᱤ ᱜᱟᱱ? ᱦᱚᱸ᱾ ᱟᱹᱰᱤ ᱜᱟᱱ ᱫᱚ ᱛᱤᱱᱟᱹᱜ? ᱟᱹᱰᱤ ᱜᱟᱱ, ᱟᱹᱰᱤ ᱜᱟᱱ᱾ ᱪᱮᱫ ᱡᱤᱞ ᱠᱚ? ᱥᱩᱠᱨᱤ ᱡᱤᱞ? ᱥᱩᱠᱨᱤ ᱡᱤᱞ᱾ ᱟᱨ? ᱯᱳᱞᱴᱤ ᱡᱤᱞ᱾ ᱯᱳᱞᱴᱤ ᱡᱤᱞ᱾ ᱟᱨ ᱰᱤᱡᱮ᱾ ᱰᱤᱡᱮ? ᱰᱤᱡᱮ ᱢᱟᱱᱮ ᱪᱮᱫ, ᱰᱟᱝᱨᱤ ᱡᱤᱞ? ᱦᱳᱭ᱾ ᱰᱟᱝᱨᱤ ᱡᱤᱞ ᱯᱮ ᱦᱟᱛᱟᱣ ᱠᱟᱜ ᱜᱮᱭᱟ? ᱦᱳᱭ᱾ ᱵᱟᱯ ᱨᱮ, ᱟᱹᱰᱤ ᱠᱷᱟᱛᱨᱟ ᱯᱮ ᱡᱚᱢᱟ ᱛᱟᱦᱞᱮ ᱰᱟᱝᱨᱤ ᱡᱤᱞ ᱢᱟ᱾ ᱰᱟᱝᱨᱤ ᱡᱤᱞ ᱤᱧ ᱯᱮ ᱤᱢᱟᱹᱧᱟ ᱥᱮ ᱵᱟᱝ? ᱪᱟᱞᱟᱜ ᱠᱷᱟᱱᱮᱢ ᱧᱟᱢᱟ, ᱵᱟᱠᱷᱟᱱ ᱵᱟᱢ ᱧᱟᱢᱟ᱾ ᱟᱪᱪᱷᱟ, ᱴᱷᱤᱠ ᱜᱮᱭᱟ, ᱪᱟᱞᱟᱜ ᱠᱟᱱᱟ ᱦᱟᱸᱜ, ᱧᱮᱞᱟ ᱪᱮᱫ ᱞᱮᱠᱟᱢ ᱮᱢᱚᱜ ᱠᱟᱱᱟ ᱥᱮ ᱱᱟᱜ ᱵᱟᱝᱟ᱾ ᱮᱢᱚᱜ ᱜᱤᱧ ᱪᱮᱫ ᱟᱨ ᱢᱚᱫᱤ, ᱟᱯᱮ ᱯᱤᱴᱷᱟᱹ ᱯᱮ ᱤᱥᱤᱱ ᱜᱮᱭᱟ ᱥᱮ ᱵᱟᱝ? ᱦᱮᱸ? ᱤᱥᱤᱱ ᱜᱮᱭᱟ ᱯᱮ? ᱫᱩ ᱛᱚᱵᱮ ᱠᱟᱹᱴᱤᱡ ᱟᱹᱜᱩ ᱛᱟᱵᱚᱱ᱾ ᱦᱮᱸ? ᱟᱹᱜᱩᱭ ᱛᱟᱵᱚᱱᱟᱢ ᱥᱮ ᱪᱮᱫ? ᱟᱪᱪᱷᱟ, ᱴᱷᱤᱠ ᱜᱮᱭᱟ, ᱫᱩ ᱢᱚᱫᱤ ᱱᱤᱛᱚᱜ ᱯᱤᱴᱷᱟᱹᱭ ᱟᱹᱜᱩᱭᱮᱫ ᱛᱟᱞᱮᱭᱟ᱾ ᱟᱨ ᱴᱷᱤᱠ ᱜᱮᱭᱟ᱾ ᱟᱹᱜᱩ ᱢᱮ ᱫᱩ᱾ ᱛᱚ ᱫᱷᱤᱱᱟᱹᱝ ᱱᱟᱜ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱫᱷᱤᱱᱟᱹᱝ ᱱᱟᱜ ᱤᱧ ᱫᱮᱠᱷᱟᱣ ᱟᱯᱮ ᱛᱟᱵᱚᱱᱟ ᱱᱟᱜ ᱟᱞᱮ ᱪᱮᱫ ᱞᱮᱠᱟ ᱞᱮ ᱯᱤᱴᱷᱟᱹᱭᱮᱫᱼᱟ ᱥᱮ ᱪᱮᱫ ᱡᱤᱞ ᱠᱚᱞᱮ ᱯᱤᱴᱷᱟᱹᱭᱮᱫᱼᱟ, ᱟᱨ ᱡᱚᱢ ᱦᱩᱭᱩᱜ ᱠᱟᱱᱟ ᱛᱤᱨᱮ, ᱛᱤᱱᱟᱹᱜ ᱜᱟᱱ ᱡᱚᱢ ᱦᱩᱭᱱᱟ, ᱠᱚᱢ ᱡᱚᱢ ᱦᱩᱭᱱᱟ, ᱡᱚᱛᱚᱧ ᱫᱮᱠᱷᱟᱣ ᱟᱯᱮ ᱛᱟᱵᱚᱱᱟ ᱱᱟᱜ᱾ ᱟᱨ ᱱᱤᱛᱚᱜ ᱫᱚ ᱱᱟᱜ ᱫᱚᱠᱟᱱ ᱠᱷᱚᱱ ᱚᱲᱟᱜ ᱥᱮᱫ ᱦᱩᱭ ᱠᱟᱱᱟ ᱟᱨ ᱯᱤᱴᱷᱟᱹ ᱵᱮᱱᱟᱜ ᱠᱟᱱᱟ ᱱᱟᱜ ᱚᱲᱟᱜ ᱨᱮ᱾ ᱛᱚ ᱯᱤᱴᱷᱟᱹ ᱡᱚᱢ ᱦᱩᱭᱩᱜᱼᱟ ᱱᱟᱜ, ᱫᱮᱠᱷᱟᱣ ᱟᱯᱮ ᱛᱟᱵᱚᱱᱟᱹᱧ ᱱᱟᱜ᱾ ᱛᱤᱱᱟᱹᱜ ᱦᱩᱭᱮᱱᱟ ᱚᱱᱟ ᱯᱤᱴᱷᱟᱹ? ᱪᱷᱚᱴᱤ᱾ ᱩᱱᱟᱹᱜ ᱰᱷᱮᱨ? ᱫᱚᱢᱮ ᱡᱚᱢ ᱠᱮᱫᱟᱢ ᱮᱱᱟᱝ? ᱡᱩᱞᱩᱜ ᱠᱟᱱ ᱜᱮᱫᱚ᱾ ᱱᱤᱛᱚᱜ ᱫᱚ ᱱᱟᱦᱟᱜ ᱱᱚᱜᱼᱚᱭ ᱯᱤᱴᱷᱟᱹ ᱵᱮᱱᱟᱣ ᱦᱩᱭᱩᱜ ᱠᱟᱱᱟ, ᱧᱮᱞ ᱫᱟᱲᱮᱭᱟᱜ ᱯᱮ᱾ ᱟᱨ ᱱᱩᱭ ᱪᱷᱩᱴᱟᱹᱣ ᱠᱟᱱᱟ ᱱᱟᱦᱟᱜ ᱵᱮᱱᱟᱣ᱾ ᱡᱚᱡᱚᱢ ᱦᱤᱡᱩᱜ ᱠᱟᱱᱟ᱾ ᱱᱚᱜᱼᱚᱭ ᱱᱤᱱᱤᱡ ᱟᱨ ᱦᱟᱱᱛᱮ ᱨᱮ ᱵᱮᱱᱟᱣ ᱠᱟᱱᱟ ᱥᱩᱠᱨᱤ ᱡᱤᱞ ᱯᱤᱴᱷᱟᱹ, ᱟᱨ ᱱᱚᱣᱟ ᱫᱚ ᱱᱟᱦᱟᱜ ᱥᱤᱢ ᱡᱤᱞ ᱯᱤᱴᱷᱟᱹ ᱠᱟᱱᱟ᱾ ᱟᱨ ᱱᱤᱛᱚᱜ ᱫᱚ ᱱᱟᱦᱟᱜ ᱱᱚᱜᱼᱚᱭ ᱯᱤᱴᱷᱟᱹ ᱤᱢᱟᱹᱧ ᱠᱟᱱᱟᱭ, ᱡᱚᱢ ᱦᱩᱭᱩᱜ ᱞᱟᱹᱜᱤᱫ ᱱᱟ᱾ ᱫᱮ, ᱫᱮ, ᱞᱚᱜᱚᱱ ᱫᱮ, ᱟᱹᱰᱤ ᱡᱳᱨ ᱨᱮᱸᱜᱮᱡ ᱟᱠᱟᱫᱤᱧᱟ ᱯᱤᱴᱷᱟᱹ᱾ ᱟᱢ ᱫᱚ ᱛᱟᱭᱱᱚᱢ ᱛᱮ ᱡᱚᱢ ᱢᱮᱥᱮ, ᱵᱟᱝᱠᱷᱟᱱ ᱵᱟᱭ ᱜᱟᱱᱚᱜᱼᱟ᱾ ᱥᱟᱠᱟᱢ ᱨᱮ ᱫᱮ᱾ ᱯᱤᱴᱷᱟᱹ ᱞᱮ ᱵᱮᱱᱟᱣᱮᱫᱼᱟ ᱱᱟᱦᱟᱜ, ᱪᱚᱸᱫᱟ ᱟᱠᱟᱫ ᱞᱮ ᱥᱮᱸᱜᱮᱞ ᱥᱟᱦᱟᱱ ᱛᱟᱞᱮ ᱱᱚᱜᱼᱚᱭ᱾ ᱟᱨ ᱤᱧ ᱫᱚ ᱱᱚᱜᱼᱚᱭ ᱱᱮᱜᱼᱮ ᱱᱤᱭᱟᱹ ᱤᱥᱤᱱ ᱟᱠᱟᱱᱟ, ᱱᱤᱭᱟᱹᱧ ᱡᱚᱢ ᱦᱟᱛᱟᱲ ᱞᱟᱹᱜᱤᱫ ᱱᱟ᱾ ᱟᱹᱰᱤ ᱡᱳᱨ ᱫᱷᱩᱣᱟᱹᱜ ᱠᱟᱱᱟ, ᱞᱚᱞᱚ ᱞᱚᱞᱚ ᱱᱤᱛᱚᱜ ᱜᱮ᱾ ᱥᱤᱵᱤᱞᱟ ᱥᱮ ᱵᱟᱝ? ᱥᱤᱵᱤᱞ ᱠᱟᱱᱟ᱾ ᱵᱩᱞᱩᱝ ᱮᱢ ᱫᱟᱢ? ᱤᱧ ᱯᱤᱴᱷᱟᱹ ᱠᱟᱫᱟ ᱥᱮ᱾ ᱟᱪᱪᱷᱟ᱾ ᱢᱚᱡᱽ ᱜᱮ᱾ ᱦᱩᱭ ᱠᱚᱜ ᱚᱱᱠᱟ᱾ ᱛᱚ ᱴᱷᱤᱠ ᱜᱮᱭᱟ, ᱡᱚᱢ ᱞᱟᱹᱜᱤᱫ, ᱡᱚᱢ ᱦᱩᱭ ᱠᱟᱛᱮ ᱱᱟᱜ ᱵᱚᱱ ᱨᱚᱯᱚᱲᱟ᱾ ᱛᱮᱦᱮᱧ ᱫᱚ ᱱᱟᱜ ᱫᱚᱥᱟᱨ ᱫᱤᱱ ᱟᱨ ᱦᱚᱞᱟ ᱯᱤᱴᱷᱟᱹ ᱡᱚᱢ ᱠᱟᱛᱮ ᱡᱟᱹᱯᱤᱫ ᱦᱩᱭᱱᱟ᱾ ᱟᱨ ᱵᱟᱹᱧ ᱞᱟᱹᱭ ᱫᱟᱲᱮᱭᱟᱜ ᱯᱮ ᱛᱟᱵᱚᱱᱟ ᱪᱮᱫ ᱦᱚᱸ᱾ ᱟᱨ ᱚᱱᱟ ᱠᱷᱟᱹᱛᱤᱨ ᱱᱟᱜ ᱛᱮᱦᱮᱧ ᱫᱚ ᱱᱟᱜ ᱫᱚᱥᱟᱨ ᱫᱤᱱ ᱠᱟᱱᱟ᱾ ᱛᱚ ᱥᱟᱱᱟᱢ ᱠᱚᱜᱮ ᱡᱚᱦᱟᱨ, ᱟᱨ ᱤᱧ ᱯᱟᱥᱴᱟ ᱥᱮᱫ ᱠᱷᱚᱱ ᱡᱚᱛᱚ ᱦᱚᱲ ᱜᱮ ᱥᱟᱹᱜᱩᱱ ᱥᱮᱛᱟᱜ᱾ ᱟᱨ ᱛᱮᱦᱮᱧᱟᱜ ᱵᱞᱚᱜ ᱫᱚ ᱱᱟᱜ ᱱᱚᱰᱮ ᱜᱤᱧ ᱢᱩᱪᱟᱹᱫᱮᱫ ᱛᱟᱵᱚᱱᱟ᱾ ᱡᱚᱦᱟᱨ᱾